ᱡᱚᱦᱟᱨ ᱜᱮ ᱥᱟᱱᱟᱢ ᱜᱟᱛᱮ ᱠᱚ, ᱱᱚᱣᱟ ᱢᱟᱨᱥᱟᱞ ᱮᱰᱤᱴ ᱤᱭᱩᱴᱩᱵᱽ ᱪᱮᱱᱮᱞ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱚ ᱱᱤᱛᱚᱜ ᱱᱟᱦᱟᱜ ᱟᱯᱮ ᱡᱟᱦᱟᱸ ᱯᱨᱤᱵᱷᱤᱭᱩ ᱢᱤᱫᱴᱮᱱ ᱥᱴᱟᱨᱴᱤᱝ ᱨᱮᱯᱮ ᱧᱮᱞ ᱠᱮᱜᱼᱟ, ᱛᱚ ᱱᱚᱣᱟ ᱯᱨᱤᱵᱷᱤᱭᱩ ᱫᱚ ᱟᱯᱮ ᱧᱮᱞᱟᱯᱮ ᱤᱱᱥᱴᱟᱜᱨᱟᱢ, ᱤᱭᱩᱴᱩᱵᱽ ᱨᱮ ᱯᱩᱨᱟᱹ ᱰᱮᱧᱡᱟᱨ ᱵᱷᱟᱭᱨᱟᱞ ᱟᱠᱟᱱᱟ᱾ ᱛᱚ ᱱᱚᱣᱟ ᱵᱷᱤᱰᱤᱭᱳ ᱡᱩᱫᱤ ᱟᱯᱮ ᱵᱮᱱᱟᱣ ᱥᱟᱱᱟᱭᱮᱫ ᱯᱮᱭᱟ ᱱᱚᱣᱟ ᱞᱮᱠᱟ ᱜᱮ, ᱟᱹᱞᱤᱧ ᱡᱟᱦᱟᱸ ᱞᱮᱠᱟ ᱞᱤᱧ ᱵᱮᱱᱟᱣ ᱟᱠᱟᱫᱼᱟ, ᱛᱚ ᱱᱚᱣᱟ ᱞᱮᱠᱟ ᱡᱩᱫᱤ ᱵᱮᱱᱟᱣ ᱥᱟᱱᱟᱭᱮᱫ ᱯᱮᱭᱟ, ᱤᱱᱟᱹᱠᱷᱟᱱ ᱫᱚ ᱱᱟᱦᱟᱜ ᱱᱚᱣᱟ ᱡᱟᱦᱟᱸ ᱟᱹᱞᱤᱧ ᱥᱴᱮᱯ ᱞᱤᱧ ᱞᱟᱹᱭ ᱟᱯᱮᱭᱟ, ᱡᱟᱦᱟᱸ ᱞᱮᱠᱟ ᱥᱴᱮᱯ, ᱛᱚ ᱚᱱᱟ ᱞᱮᱠᱟ ᱱᱟᱦᱟᱜ ᱟᱯᱮ ᱯᱷᱚᱞᱳ ᱤᱫᱤ ᱯᱮ, ᱤᱱᱟᱹᱠᱷᱟᱱ ᱱᱟᱦᱟᱜ ᱟᱯᱮ ᱯᱮ ᱵᱮᱱᱟᱣ ᱫᱟᱲᱮᱭᱟᱜᱼᱟ᱾ ᱛᱚ ᱱᱚᱣᱟ ᱵᱮᱱᱟᱣ ᱞᱟᱹᱜᱤᱫ ᱫᱚ ᱟᱯᱮ ᱱᱟᱦᱟᱜ ᱢᱤᱫᱴᱟᱝ ᱮᱯᱞᱤᱠᱮᱥᱚᱱ ᱫᱚᱨᱠᱟᱨᱚᱜᱼᱟ᱾ ᱢᱤᱫᱴᱟᱝ ᱦᱩᱭᱩᱜ ᱠᱟᱱᱟ ᱮᱞᱟᱭᱤᱴ ᱢᱳᱥᱚᱱ ᱟᱨ ᱢᱤᱫᱴᱟᱝ ᱫᱚ ᱦᱩᱭᱩᱜ ᱠᱟᱱᱟ ᱯᱤᱠᱥᱮᱞ ᱞᱟᱵᱽ᱾ ᱛᱚ ᱟᱯᱮ ᱪᱮᱫ ᱯᱮ ᱪᱤᱠᱟᱹᱭᱟ, ᱥᱴᱟᱨᱴᱤᱝ ᱨᱮ ᱯᱤᱠᱥᱮᱞ ᱞᱟᱵᱽ ᱳᱯᱮᱱ ᱯᱮ᱾ ᱯᱤᱠᱥᱮᱞ ᱞᱟᱵᱽ ᱫᱚ ᱱᱟᱦᱟᱜ ᱟᱯᱮ ᱯᱞᱮ ᱥᱴᱳᱨ ᱨᱮᱯᱮ ᱧᱟᱢᱟ᱾ ᱛᱚ ᱯᱞᱮ ᱥᱴᱳᱨ ᱠᱷᱚᱱᱟᱜ ᱰᱟᱣᱩᱱᱞᱳᱰ ᱯᱮ, ᱮᱞᱟᱭᱤᱴ ᱢᱳᱥᱚᱱ ᱦᱚᱸ ᱯᱞᱮ ᱥᱴᱳᱨ ᱨᱮᱜᱮ ᱯᱮ ᱧᱟᱢᱮᱭᱟ᱾ ᱛᱚ ᱚᱱᱟ ᱯᱞᱮ ᱥᱴᱳᱨ ᱠᱷᱚᱱᱟᱜ ᱜᱮ ᱱᱟᱦᱟᱜ ᱮᱞᱟᱭᱤᱴ ᱢᱳᱥᱚᱱ ᱰᱟᱣᱩᱱᱞᱳᱰ ᱯᱮ᱾ ᱛᱚ ᱱᱚᱸᱰᱮ ᱠᱷᱚᱱᱟᱜ ᱯᱤᱠᱥᱮᱞ ᱞᱟᱵᱽ ᱳᱯᱮᱱ ᱯᱮ᱾ ᱯᱤᱠᱥᱮᱞ ᱞᱟᱵᱽ ᱯᱮ ᱳᱯᱮᱱ ᱠᱮᱫ ᱠᱷᱟᱱ ᱛᱟᱨᱯᱚᱨᱮ ᱱᱚᱸᱰᱮ ᱱᱟᱦᱟᱜ ᱱᱚᱝᱠᱟ ᱯᱮᱡᱽ ᱨᱮ ᱦᱤᱡᱩᱜᱼᱟ᱾ ᱛᱟᱭᱚᱢ ᱱᱤᱛᱚᱜ ᱱᱚᱸᱰᱮ ᱱᱚᱣᱟ ᱫᱚ ᱱᱟᱦᱟᱜ ᱰᱤᱞᱤᱴ ᱠᱟᱜ ᱯᱮ᱾ ᱱᱚᱣᱟ ᱱᱤᱭᱩ ᱴᱮᱠᱥᱴ ᱡᱟᱦᱟᱸ ᱦᱮᱱᱟᱜᱼᱟ, ᱱᱚᱣᱟ ᱰᱤᱞᱤᱴ ᱚᱯᱥᱚᱱ ᱨᱮ ᱠᱞᱤᱠ ᱠᱟᱛᱮ ᱱᱚᱸᱰᱮ ᱠᱷᱚᱱᱟᱜ ᱰᱤᱞᱤᱴ ᱠᱟᱜ ᱯᱮ, ᱳᱠᱮ ᱴᱷᱮᱱ ᱠᱞᱤᱠ ᱠᱟᱛᱮ᱾ ᱛᱚ ᱱᱚᱸᱰᱮ ᱛᱷᱨᱤ ᱰᱚᱴ ᱨᱮ ᱠᱞᱤᱠ ᱯᱮ᱾ ᱱᱚᱣᱟ ᱛᱷᱨᱤ ᱰᱚᱴ ᱨᱮ ᱠᱞᱤᱠ ᱠᱟᱛᱮ ᱱᱚᱸᱰᱮ ᱠᱷᱚᱱᱟᱜ ᱟᱯᱮᱭᱟᱜ ᱱᱚᱸᱰᱮ ᱤᱢᱮᱡᱽ ᱥᱟᱭᱤᱡᱽ, ᱱᱚᱣᱟ ᱤᱢᱮᱡᱽ ᱥᱟᱭᱤᱡᱽ ᱴᱷᱮᱱ ᱠᱞᱤᱠ ᱯᱮ ᱟᱨ ᱱᱚᱸᱰᱮ ᱠᱟᱥᱴᱚᱢ ᱤᱢᱮᱡᱽ ᱴᱷᱮᱱ, ᱥᱚᱨᱤ, ᱠᱟᱥᱴᱚᱢ ᱴᱷᱮᱱ ᱠᱞᱤᱠ ᱯᱮ᱾ ᱱᱚᱸᱰᱮ ᱤᱭᱩᱴᱩᱵᱽ ᱛᱷᱟᱢᱵᱱᱮᱞ, ᱚᱱᱟ ᱨᱮ ᱠᱞᱤᱠ ᱯᱮ ᱟᱨ ᱱᱚᱸᱰᱮ ᱳᱠᱮ ᱴᱷᱮᱱ ᱠᱞᱤᱠ ᱯᱮ᱾ ᱳᱠᱮ ᱴᱷᱮᱱ ᱯᱮ ᱠᱞᱤᱠ ᱠᱮᱜᱼᱟ᱾ ᱛᱟᱭᱚᱢ ᱱᱤᱛᱚᱜ ᱪᱮᱫ ᱯᱮ ᱪᱤᱠᱟᱹᱭᱟ, ᱱᱩᱭ ᱯᱞᱟᱥ ᱨᱮ ᱠᱞᱤᱠ ᱯᱮ᱾ ᱱᱩᱭ ᱯᱞᱟᱥ ᱨᱮ ᱠᱞᱤᱠ ᱠᱟᱛᱮ ᱱᱚᱸᱰᱮ ᱯᱷᱨᱚᱢ ᱜᱮᱞᱟᱨᱤ ᱴᱷᱮᱱ ᱠᱞᱤᱠ ᱦᱩᱭᱩᱜᱼᱟ᱾ ᱛᱟᱭᱚᱢ ᱱᱚᱸᱰᱮ ᱠᱷᱚᱱᱟᱜ ᱟᱯᱮᱭᱟᱜ ᱱᱟᱦᱟᱜ ᱡᱟᱦᱟᱸ ᱨᱮ ᱱᱟᱦᱟᱜ ᱤᱭᱟᱹ ᱦᱮᱱᱟᱜ ᱠᱚᱣᱟ, ᱯᱷᱳᱴᱳ ᱠᱚ ᱱᱟᱦᱟᱜ ᱤᱭᱩᱡᱽ ᱠᱚᱣᱟ, ᱡᱟᱦᱟᱸ ᱯᱷᱳᱴᱳ ᱱᱟᱦᱟᱜ ᱟᱹᱞᱤᱧ ᱞᱤᱧ ᱤᱭᱩᱡᱽ ᱮᱫ ᱠᱚᱣᱟ, ᱛᱚ ᱩᱱᱠᱩ ᱯᱷᱳᱴᱳ ᱠᱚᱨᱮᱱᱟᱜ ᱞᱤᱝᱠ ᱫᱚ ᱱᱟᱦᱟᱜ ᱟᱹᱞᱤᱧ ᱰᱤᱥᱠᱨᱤᱯᱥᱚᱱ ᱨᱮᱞᱤᱧ ᱮᱢ ᱠᱟᱜᱼᱟ᱾ ᱟᱨ ᱵᱟᱠᱷᱟᱱ ᱫᱚ ᱟᱯᱮ ᱰᱤᱥᱠᱨᱤᱯᱥᱚᱱ ᱨᱮ ᱵᱟᱝᱠᱷᱟᱱ ᱫᱚ ᱱᱟᱦᱟᱜ ᱴᱮᱞᱤᱜᱨᱟᱢ ᱨᱮᱯᱮ ᱧᱟᱢᱟ, ᱛᱚ ᱴᱮᱞᱤᱜᱨᱟᱢ ᱠᱷᱚᱱᱟᱜ ᱱᱟᱦᱟᱜ ᱟᱯᱮ ᱡᱚᱛᱚ ᱰᱟᱣᱩᱱᱞᱳᱰ ᱯᱮ᱾ ᱛᱚ ᱚᱱᱟ ᱯᱚᱨᱮ ᱟᱯᱮ ᱪᱮᱫ ᱯᱮ ᱪᱤᱠᱟᱹᱭᱟ, ᱱᱚᱸᱰᱮ ᱠᱷᱚᱱᱟᱜ ᱟᱯᱮ ᱡᱟᱦᱟᱸ ᱯᱷᱳᱞᱰᱟᱨ ᱳᱯᱮᱱ ᱯᱮ ᱛᱟᱯᱮ, ᱡᱟᱦᱟᱸ ᱯᱷᱳᱞᱰᱟᱨ ᱨᱮ ᱱᱟᱦᱟᱜ ᱦᱮᱱᱟᱜᱼᱟ ᱩᱱᱠᱩ ᱯᱷᱳᱴᱳ, ᱛᱚ ᱟᱯᱮ ᱚᱱᱟ ᱯᱷᱳᱴᱳ ᱢᱤᱫᱴᱟᱝ, ᱡᱟᱦᱟᱸ ᱡᱚᱝᱜᱚᱞ ᱵᱟᱞᱟ ᱯᱷᱳᱴᱳ ᱱᱟᱦᱟᱜ ᱦᱮᱱᱟᱜᱼᱟ, ᱛᱚ ᱚᱱᱟ ᱱᱟᱦᱟᱜ ᱟᱯᱮ ᱱᱚᱸᱰᱮ ᱮᱰ ᱯᱮ᱾ ᱚᱠᱟ ᱞᱮᱠᱟ ᱯᱮ ᱮᱰᱟ ᱚᱱᱟ ᱞᱤᱧ ᱫᱮᱠᱷᱟᱣ ᱟᱯᱮ ᱠᱟᱱᱟ, ᱯᱟᱱᱛᱮ ᱞᱮᱜᱮ ᱞᱤᱧ, ᱦᱮᱸ᱾ ᱛᱚ ᱯᱷᱟᱭᱱᱟᱞᱤ ᱟᱯᱮ ᱱᱟᱦᱟᱜ ᱱᱚᱝᱠᱟ ᱯᱮ ᱧᱟᱢ ᱠᱮᱫ ᱠᱷᱟᱱ ᱛᱟᱨᱯᱚᱨᱮ ᱱᱚᱸᱰᱮ ᱠᱞᱤᱠ ᱯᱮ᱾ ᱱᱚᱣᱟ ᱠᱟᱱᱟ ᱱᱟᱦᱟᱜ ᱱᱚᱣᱟ, ᱛᱚ ᱱᱚᱸᱰᱮ ᱱᱚᱝᱠᱟ ᱞᱤᱧ ᱠᱞᱤᱠ ᱠᱮᱜᱼᱟ, ᱱᱚᱸᱰᱮ ᱱᱟᱦᱟᱜ ᱴᱷᱤᱠ ᱚᱯᱥᱚᱱ ᱦᱤᱡᱩᱜᱼᱟ, ᱛᱟᱨᱯᱚᱨᱮ ᱱᱚᱸᱰᱮ ᱳᱠᱮ ᱴᱷᱮᱱ ᱠᱞᱤᱠ ᱯᱮ᱾ ᱳᱠᱮ ᱴᱷᱮᱱ ᱯᱮ ᱠᱞᱤᱠ ᱠᱮᱫ ᱠᱷᱟᱱ ᱱᱚᱸᱰᱮ ᱱᱟᱦᱟᱜ ᱦᱤᱡᱩᱜᱼᱟ ᱱᱚᱝᱠᱟ᱾ ᱛᱚ ᱱᱤᱛᱚᱜ ᱧᱮᱞ ᱯᱮ ᱱᱚᱸᱰᱮ ᱮᱰ ᱮᱱᱟ, ᱛᱟᱨᱯᱚᱨᱮ ᱱᱩᱭ ᱨᱟᱭᱤᱴ ᱴᱷᱮᱱ ᱠᱞᱤᱠ ᱯᱮ᱾ ᱨᱟᱭᱤᱴ ᱴᱷᱮᱱ ᱠᱞᱤᱠ ᱠᱟᱛᱮ ᱱᱚᱝᱠᱟ ᱱᱟᱦᱟᱜ ᱯᱮ ᱮᱰ ᱠᱮᱜᱼᱟ᱾ ᱛᱟᱨᱯᱚᱨᱮ ᱱᱤᱛᱚᱜ ᱧᱮᱞ ᱯᱮ ᱱᱩᱜᱼᱩᱭ ᱱᱩᱭ ᱚᱯᱥᱚᱱ ᱡᱟᱦᱟᱸ ᱦᱮᱱᱟᱭᱟ, ᱱᱩᱜᱼᱩᱭ ᱱᱩᱭ ᱚᱯᱥᱚᱱ ᱱᱚᱸᱰᱮ ᱠᱚᱬ ᱨᱮ, ᱛᱚ ᱱᱚᱸᱰᱮ ᱱᱚᱝᱠᱟ ᱚᱨ ᱠᱟᱛᱮ ᱱᱚᱝᱠᱟ ᱡᱤᱞᱤᱧ ᱯᱮ᱾ ᱛᱚ ᱱᱚᱝᱠᱟ ᱯᱮ ᱡᱤᱞᱤᱧ ᱠᱮᱜᱼᱟ᱾ ᱛᱚ ᱱᱚᱝᱠᱟ ᱯᱮ ᱡᱤᱞᱤᱧ ᱠᱮᱫ ᱠᱷᱟᱱ ᱛᱟᱨᱯᱚᱨᱮ ᱱᱤᱛᱚᱜ ᱧᱮᱞ ᱯᱮ ᱱᱚᱣᱟ ᱫᱚ ᱱᱟᱦᱟᱜ ᱯᱩᱨᱟᱹ ᱯᱷᱩᱞ ᱦᱩᱭᱮᱱᱟ᱾ ᱛᱟᱨᱯᱚᱨᱮ ᱱᱚᱸᱰᱮ ᱡᱟᱦᱟᱸ ᱦᱮᱱᱟᱜᱼᱟ ᱛᱷᱨᱤ ᱰᱚᱴ ᱞᱟᱛᱟᱨ ᱨᱮ, ᱚᱱᱟ ᱞᱟᱛᱟᱨ ᱚᱯᱥᱚᱱ ᱴᱷᱮᱱ ᱠᱞᱤᱠ ᱯᱮ᱾ ᱚᱸᱰᱮ ᱞᱚᱠ ᱚᱯᱥᱚᱱ ᱴᱷᱮᱱ ᱠᱞᱤᱠ ᱯᱮ, ᱚᱸᱰᱮ ᱞᱚᱠ ᱠᱚᱜᱼᱟ᱾ ᱤᱱᱟᱹ ᱠᱷᱟᱱ ᱫᱚ ᱦᱟᱱᱛᱮ ᱱᱟᱛᱮ ᱯᱮ ᱦᱤᱞᱟᱹᱣ ᱨᱮᱦᱚᱸ ᱤᱱᱟᱹ ᱠᱷᱟᱱ ᱫᱚ ᱵᱟᱭ ᱦᱟᱱᱛᱮ ᱱᱟᱛᱮᱜᱼᱟ᱾ ᱛᱟᱨᱯᱚᱨᱮ ᱱᱤᱛᱚᱜ ᱟᱯᱮ ᱱᱟᱦᱟᱜ ᱢᱤᱫᱴᱮᱡ ᱠᱟᱹᱢᱤ ᱦᱮᱱᱟᱜᱼᱟ᱾ ᱛᱚ ᱟᱯᱮ ᱱᱟᱦᱟᱜ ᱱᱤᱛᱚᱜ ᱴᱮᱠᱥᱴ ᱱᱟᱦᱟᱜ ᱮᱰ ᱦᱩᱭᱩᱜᱼᱟ᱾ ᱛᱚ ᱢᱟᱱᱮ ᱚᱱᱟ ᱧᱩᱛᱩᱢ ᱱᱟᱦᱟᱜ, ᱟᱯᱮᱭᱟᱜ ᱧᱩᱛᱩᱢ ᱵᱟᱠᱷᱟᱱ ᱡᱟᱦᱟᱸᱭᱟᱜ ᱧᱩᱛᱩᱢ ᱚᱞ ᱠᱟᱛᱮ ᱜᱮ ᱱᱟᱦᱟᱜ ᱟᱯᱮ ᱱᱟᱦᱟᱜ ᱱᱚᱣᱟ ᱵᱷᱤᱰᱤᱭᱳ ᱱᱟᱦᱟᱜ ᱯᱮ ᱵᱮᱱᱟᱣᱟ᱾ ᱛᱚ ᱟᱹᱞᱤᱧ ᱱᱟᱦᱟᱜ ᱟᱹᱞᱤᱧᱟᱜ ᱧᱩᱛᱩᱢ ᱜᱮᱞᱤᱧ ᱞᱟᱜᱟᱣᱮᱫᱼᱟ᱾ ᱛᱚ ᱱᱚᱰᱮ ᱴᱮᱠᱥᱴ ᱴᱷᱮᱱ ᱠᱞᱤᱠ ᱯᱮ, ᱛᱟᱨᱯᱚᱨ ᱱᱚᱰᱮ ᱴᱮᱠᱥᱴ ᱴᱷᱮᱱ ᱠᱞᱤᱠ ᱯᱮ, ᱱᱚᱰᱮ ᱦᱚᱸ ᱠᱞᱤᱠ ᱠᱟᱛᱮ ᱱᱚᱜᱼᱚᱭ ᱱᱩᱭ ᱴᱷᱮᱱ ᱠᱞᱤᱠ ᱯᱮ, ᱮᱰᱤᱴ ᱴᱷᱮᱱ ᱠᱞᱤᱠ ᱯᱮ᱾ ᱮᱰᱤᱴ ᱴᱷᱮᱱ ᱠᱞᱤᱠ ᱠᱟᱛᱮ ᱱᱚᱰᱮ ᱠᱷᱚᱱᱟᱜ ᱟᱯᱮᱭᱟᱜ ᱧᱩᱛᱩᱢ ᱱᱟᱦᱟᱜ ᱱᱚᱣᱟ ᱠᱟᱹᱴᱤ ᱠᱟᱛᱮ ᱱᱚᱰᱮ ᱠᱟᱹᱴᱤ ᱯᱮ, ᱱᱚᱰᱮ ᱠᱷᱚᱱᱟᱜ ᱟᱯᱮᱭᱟᱜ ᱧᱩᱛᱩᱢ ᱥᱤᱞᱮᱠᱴ ᱯᱮ, ᱚᱞ ᱯᱮ ᱱᱟᱦᱟᱜ᱾ ᱢᱟᱨᱥᱟᱞ ᱞᱤᱧ ᱚᱞᱮᱜᱼᱟ ᱱᱟᱦᱟᱜ, ᱢᱟᱨᱥᱟᱞ ᱢᱩᱨᱢᱩ᱾ ᱛᱚ ᱢᱟᱨᱥᱟᱞ ᱢᱩᱨᱢᱩ ᱞᱤᱧ ᱚᱞ ᱠᱮᱜᱼᱟ᱾ ᱛᱟᱨᱯᱚᱨᱮ ᱱᱤᱛᱚᱜ ᱧᱮᱞ ᱯᱮ ᱪᱮᱛᱟᱱ ᱨᱮ ᱡᱟᱦᱟᱸ ᱳᱠᱮ ᱦᱮᱱᱟᱜᱼᱟ, ᱳᱠᱮ ᱚᱯᱥᱚᱱ ᱴᱷᱮᱱ ᱠᱞᱤᱠ ᱯᱮ᱾ ᱛᱟᱨᱯᱚᱨᱮ ᱱᱤᱛᱚᱜ ᱱᱚᱣᱟ ᱛᱟᱞᱟ ᱨᱮ ᱟᱹᱜᱩ ᱠᱟᱛᱮ ᱱᱚᱝᱠᱟ ᱱᱚᱣᱟ ᱨᱮᱱᱟᱜ ᱥᱟᱭᱤᱡᱽ ᱫᱚ ᱢᱟᱨᱟᱝ ᱠᱟᱜ ᱯᱮ᱾ ᱛᱚ I think ᱱᱚᱰᱮ ᱱᱟᱦᱟᱜ ᱦᱩᱰᱤᱧᱚᱜ ᱠᱟᱱᱟ᱾ ᱛᱚ ᱱᱤᱛᱚᱜ ᱱᱚᱝᱠᱟ ᱞᱤᱧ ᱢᱟᱨᱟᱝ ᱠᱮᱜᱼᱟ᱾ ᱛᱟᱨᱯᱚᱨᱮ ᱱᱤᱛᱚᱜ ᱱᱟᱦᱟᱜ ᱱᱩᱠᱩ ᱜᱮ ᱱᱟᱦᱟᱜ ᱡᱟᱦᱟᱸᱭ ᱦᱮᱱᱟᱜ ᱠᱚᱣᱟ, ᱛᱚ ᱱᱩᱠᱩ ᱱᱟᱦᱟᱜ ᱱᱚᱝᱠᱟ ᱞᱤᱧ ᱮᱰ ᱮᱫ ᱠᱚᱣᱟ᱾ ᱛᱚ ᱱᱚᱰᱮ ᱱᱚᱝᱠᱟ ᱮᱰ ᱮᱱᱟ᱾ ᱛᱟᱨᱯᱚᱨᱮ ᱱᱤᱛᱚᱜ ᱧᱮᱞ ᱯᱮ ᱞᱟᱛᱟᱨ ᱥᱮᱫ ᱚᱯᱥᱚᱱ ᱦᱤᱡᱩᱜᱼᱟ ᱱᱟᱦᱟᱜ, ᱱᱚᱛᱮ ᱞᱟᱛᱟᱨ ᱥᱮᱫ ᱨᱮ ᱠᱞᱤᱠ ᱤᱫᱤ ᱯᱮ᱾ ᱛᱟᱨᱯᱚᱨᱮ ᱱᱚᱰᱮ ᱯᱷᱚᱱᱴ ᱚᱯᱥᱚᱱ ᱦᱮᱱᱟᱜᱼᱟ, ᱱᱚᱣᱟ ᱯᱷᱚᱱᱴ ᱚᱯᱥᱚᱱ ᱨᱮ ᱠᱞᱤᱠ ᱦᱩᱭᱩᱜᱼᱟ᱾ ᱛᱟᱨᱯᱚᱨᱮ ᱯᱷᱚᱱᱴ ᱚᱯᱥᱚᱱ ᱨᱮ ᱠᱞᱤᱠ ᱠᱟᱛᱮ ᱱᱚᱰᱮ ᱢᱟᱭ ᱯᱷᱚᱱᱴ ᱴᱷᱮᱱ ᱠᱞᱤᱠ ᱯᱮ᱾ ᱢᱟᱭ ᱯᱷᱚᱱᱴ ᱨᱮ ᱠᱞᱤᱠ ᱠᱟᱛᱮ ᱱᱚᱰᱮ ᱠᱷᱚᱱᱟᱜ ᱱᱟᱦᱟᱜ ᱟᱯᱮ ᱱᱚᱜᱼᱚᱭ ᱡᱟᱦᱟᱸ ᱦᱮᱱᱟᱜᱼᱟ ᱡᱚᱝᱜᱚᱞ ᱵᱟᱞᱟ ᱯᱷᱚᱱᱴ, ᱛᱚ ᱡᱚᱝᱜᱚᱞ, ᱪᱮᱫ ᱧᱩᱛᱩᱢ ᱠᱟᱱᱟ ᱦᱟᱯᱮ ᱞᱤᱧ ᱦᱤᱲᱤᱧ ᱠᱮᱜᱼᱟ᱾ ᱛᱚ ᱚᱠᱟ ᱞᱮᱠᱟ ᱯᱮ ᱮᱰᱟ ᱚᱱᱟ ᱦᱚᱸ ᱢᱟᱲᱟᱝ ᱞᱤᱧ ᱫᱮᱠᱷᱟᱣ ᱟᱯᱮ ᱠᱟᱱᱟ᱾ ᱱᱚᱜᱼᱚ ᱱᱚᱰᱮ ᱡᱟᱦᱟᱸ ᱮᱰ ᱚᱯᱥᱚᱱ ᱦᱮᱱᱟᱜᱼᱟ ᱱᱚᱰᱮ, ᱛᱚ ᱱᱩᱠᱤᱱ ᱵᱟᱨᱭᱟ ᱚᱯᱥᱚᱱ ᱦᱮᱱᱟᱜ ᱠᱤᱱᱟ᱾ ᱛᱚ ᱟᱯᱮ ᱞᱮᱯᱷᱴ ᱥᱟᱭᱤᱰ ᱨᱤᱱᱤᱡ ᱚᱯᱥᱚᱱ ᱴᱷᱮᱱ ᱠᱞᱤᱠ ᱯᱮ᱾ ᱟᱨ ᱚᱱᱟ ᱚᱯᱥᱚᱱ ᱴᱷᱮᱱ ᱯᱮ ᱠᱞᱤᱠ ᱠᱮᱫ ᱠᱷᱟᱱ ᱛᱟᱨᱯᱚᱨᱮ ᱱᱚᱰᱮ ᱠᱷᱚᱱᱟᱜ ᱱᱚᱜᱼᱚᱭ ᱱᱚᱣᱟ ᱠᱟᱱ ᱜᱮᱭᱟ ᱯᱟᱞᱮ ᱤᱭᱩᱱᱟᱭᱴᱮᱰ ᱠᱤᱝ, ᱛᱚ ᱥᱚᱨᱤ ᱵᱟᱝ ᱠᱟᱱᱟ᱾ ᱱᱚᱰᱮ ᱠᱷᱚᱱᱟᱜ ᱫᱚᱦᱲᱟ ᱠᱞᱤᱠ ᱦᱩᱭᱩᱜᱼᱟ᱾ ᱛᱟᱨᱯᱚᱨᱮ ᱱᱚᱰᱮ ᱠᱷᱚᱱᱟᱜ ᱟᱯᱮᱭᱟᱜ ᱱᱟᱦᱟᱜ ᱡᱟᱦᱟᱸ ᱦᱮᱱᱟᱜ ᱠᱚᱣᱟ ᱯᱷᱳᱞᱰᱟᱨ ᱚᱯᱥᱚᱱ ᱚᱰᱚᱠ ᱯᱮ ᱱᱚᱰᱮ ᱠᱷᱚᱱᱟᱜ᱾ ᱛᱚ ᱱᱚᱰᱮ ᱠᱷᱚᱱᱟᱜ ᱯᱷᱳᱞᱰᱟᱨ ᱚᱯᱥᱚᱱ ᱚᱰᱚᱠ ᱯᱮ᱾ ᱱᱚᱰᱮ ᱠᱷᱚᱱᱟᱜ ᱯᱷᱳᱞᱰᱟᱨ ᱚᱯᱥᱚᱱ ᱯᱮ ᱚᱰᱚᱠ ᱠᱮᱫ ᱠᱷᱟᱱ ᱛᱟᱨᱯᱚᱨᱮ ᱱᱤᱛᱚᱜ ᱱᱚᱰᱮ ᱧᱮᱞ ᱯᱮ ᱟᱯᱮᱭᱟᱜ ᱱᱟᱦᱟᱜ ᱡᱟᱦᱟᱸ ᱯᱷᱳᱞᱰᱟᱨ ᱨᱮ ᱱᱟᱦᱟᱜ ᱚᱱᱟ ᱯᱷᱚᱱᱴ ᱱᱟᱦᱟᱜ ᱦᱮᱱᱟᱜ ᱠᱚᱣᱟ, ᱛᱚ ᱩᱱᱠᱩ ᱯᱷᱚᱱᱴ ᱱᱟᱦᱟᱜ ᱥᱤᱞᱮᱠᱴ ᱠᱚᱯᱮ᱾ ᱛᱚ ᱱᱚᱰᱮ ᱟᱹᱞᱤᱧ ᱞᱤᱧ ᱧᱟᱢ ᱞᱮᱠᱚ ᱜᱮ, ᱛᱟᱨᱯᱚᱨᱮ ᱚᱠᱟ ᱞᱮᱠᱟ ᱯᱮ ᱥᱤᱞᱮᱠᱴ ᱠᱚᱣᱟ ᱚᱱᱟ ᱦᱟᱸᱜ ᱞᱤᱧ ᱫᱮᱠᱷᱟᱣ ᱟᱯᱮ ᱠᱟᱱᱟ᱾ ᱛᱚ ᱯᱷᱟᱭᱱᱟᱞᱤ ᱱᱟᱦᱟᱜ ᱟᱯᱮ ᱱᱟᱦᱟᱜ ᱯᱮ ᱰᱟᱣᱩᱱᱞᱳᱰ ᱠᱟᱜᱼᱟ᱾ ᱛᱚ ᱟᱯᱮ ᱯᱮ ᱰᱟᱣᱩᱱᱞᱳᱰ ᱟᱠᱟᱫ ᱠᱷᱟᱱ ᱛᱟᱨᱯᱚᱨ ᱱᱚᱰᱮ ᱠᱷᱚᱱᱟᱜ ᱱᱟᱦᱟᱜ ᱟᱯᱮᱭᱟᱜ ᱯᱷᱳᱞᱰᱟᱨ ᱠᱷᱚᱱᱟᱜ ᱧᱟᱢ ᱚᱰᱚᱠ ᱯᱮ᱾ ᱛᱚ ᱱᱚᱰᱮ ᱱᱚᱣᱟ ᱧᱩᱛᱩᱢ ᱫᱚ ᱱᱟᱦᱟᱜ ᱦᱩᱭᱩᱜ ᱠᱟᱱᱟ ᱩᱨᱵᱟᱱ ᱡᱚᱝᱜᱚᱞ, ᱱᱚᱣᱟ ᱯᱷᱚᱱᱴ ᱨᱮᱱᱟᱜ ᱧᱩᱛᱩᱢ ᱱᱟᱦᱟᱜ ᱦᱩᱭᱩᱜ ᱠᱟᱱᱟ᱾ ᱛᱚ ᱱᱚᱰᱮ ᱯᱮ ᱠᱞᱤᱠ ᱠᱮᱫ ᱠᱷᱟᱱ, ᱱᱚᱰᱮ ᱯᱮ ᱠᱞᱤᱠ ᱠᱮᱫ ᱡᱟᱦᱟᱸ ᱞᱮᱠᱟ ᱦᱟᱸᱰᱮ ᱱᱟᱦᱟᱜ ᱮᱰᱚᱜᱼᱟ᱾ ᱛᱚ ᱞᱟᱛᱟᱨ ᱱᱟᱦᱟᱜ ᱱᱚᱰᱮ ᱠᱷᱚᱱᱟᱜ ᱟᱯᱮ ᱯᱮ ᱧᱮᱞ ᱫᱟᱲᱮᱭᱟᱜᱼᱟ, ᱱᱚᱰᱮ ᱱᱟᱦᱟᱜ ᱦᱮᱡ ᱠᱚᱜᱼᱟ᱾ ᱛᱚ ᱱᱚᱰᱮ ᱟᱹᱞᱤᱧ ᱞᱤᱧ ᱫᱮᱠᱷᱟᱣ ᱟᱯᱮ ᱠᱟᱱᱟ ᱚᱠᱚᱭ ᱠᱟᱱᱟᱭ ᱱᱟᱦᱟᱜ᱾ ᱛᱚ ᱟᱯᱮ ᱱᱟᱦᱟᱜ ᱱᱚᱰᱮ ᱯᱮ ᱮᱰ ᱠᱮᱫᱮ ᱠᱷᱟᱱ ᱛᱟᱨᱯᱚᱨ ᱱᱚᱰᱮ ᱠᱷᱚᱱᱟᱜ ᱟᱯᱮ ᱱᱚᱰᱮ ᱢᱟᱭ ᱯᱷᱚᱱᱴ ᱨᱮ ᱠᱞᱤᱠ ᱯᱮ᱾ ᱢᱟᱭ ᱯᱷᱚᱱᱴ ᱨᱮᱯᱮ ᱠᱞᱤᱠ ᱠᱮᱜᱼᱟ᱾ ᱢᱟᱭ ᱯᱷᱚᱱᱴ ᱨᱮ ᱠᱞᱤᱠ ᱠᱟᱛᱮ ᱱᱟᱦᱟᱜ ᱛᱟᱨᱯᱚᱨ ᱱᱚᱰᱮ ᱡᱟᱦᱟᱸ ᱩᱨᱵᱟᱱ ᱡᱚᱝᱜᱚᱞ ᱡᱟᱦᱟᱸ ᱯᱷᱚᱱᱴ ᱦᱮᱱᱟᱜᱼᱟ ᱱᱚᱝᱠᱟ ᱥᱤᱞᱮᱠᱴ ᱯᱮ᱾ ᱱᱚᱝᱠᱟ ᱯᱮ ᱠᱞᱤᱠ ᱠᱮᱜᱼᱟ ᱱᱚᱰᱮ᱾ ᱛᱚ ᱱᱚᱝᱠᱟ ᱯᱮ ᱠᱞᱤᱠ ᱠᱮᱫ ᱠᱷᱟᱱ ᱛᱟᱨᱯᱚᱨ ᱱᱚᱰᱮ ᱳᱠᱮ ᱴᱷᱮᱱ ᱠᱞᱤᱠ ᱯᱮ᱾ ᱳᱠᱮ ᱴᱷᱮᱱ ᱠᱞᱤᱠ ᱠᱟᱛᱮ ᱱᱤᱛᱚᱜ ᱱᱚᱰᱮ ᱧᱮᱞ ᱯᱮ ᱟᱯᱮᱭᱟᱜ ᱯᱷᱚᱱᱴ ᱨᱮ ᱱᱟᱦᱟᱜ, ᱛᱚ ᱱᱚᱰᱮ ᱱᱟᱦᱟᱜ ᱮᱰ ᱠᱚᱜᱼᱟ᱾ ᱛᱚ ᱱᱤᱛᱚᱜ ᱱᱚᱝᱠᱟ ᱮᱰ ᱮᱱᱟ᱾ ᱛᱚ ᱟᱯᱮ ᱱᱤᱛᱚᱜ ᱪᱮᱫ ᱯᱮ ᱪᱤᱠᱟᱹᱭᱟ, ᱱᱚᱰᱮ ᱱᱟᱦᱟᱜ ᱮᱰ ᱮᱱ ᱠᱷᱟᱱ ᱛᱟᱨᱯᱚᱨᱮ ᱱᱤᱛᱚᱜ ᱧᱮᱞ ᱯᱮ ᱱᱚᱰᱮ, ᱛᱟᱭᱚᱢ ᱱᱤᱛᱚᱜ ᱱᱚᱰᱮ ᱠᱷᱚᱱᱟᱜ ᱟᱨᱦᱚᱸ ᱪᱮᱛᱟᱱ ᱨᱮ ᱡᱟᱦᱟᱸ ᱦᱮᱱᱟᱜᱼᱟ ᱱᱚᱰᱮ ᱯᱞᱟᱥ ᱚᱯᱥᱚᱱ, ᱱᱩᱭ ᱯᱞᱟᱥ ᱨᱮ ᱠᱞᱤᱠ ᱯᱮ᱾ ᱱᱚᱰᱮ ᱯᱷᱨᱚᱢ ᱜᱮᱞᱟᱨᱤ ᱴᱷᱮᱱ ᱠᱞᱤᱠ ᱯᱮ᱾ ᱯᱷᱨᱚᱢ ᱜᱮᱞᱟᱨᱤ ᱴᱷᱮᱱ ᱠᱞᱤᱠ ᱠᱟᱛᱮ ᱱᱚᱰᱮ ᱠᱷᱚᱱᱟᱜ ᱟᱯᱮ ᱰᱟᱣᱩᱱᱞᱳᱰ ᱯᱷᱳᱞᱰᱟᱨ ᱳᱯᱮᱱ ᱯᱮ᱾ ᱟᱨ ᱱᱚᱰᱮ ᱠᱷᱚᱱᱟᱜ ᱱᱩᱭ ᱡᱟᱦᱟᱸ ᱢᱤᱫᱴᱮᱱ ᱦᱟᱸᱜ PNG ᱞᱤᱧ ᱮᱢ ᱟᱠᱟᱫᱼᱟ, ᱪᱮᱬᱮ ᱨᱮᱱᱟᱜ PNG, ᱛᱚ ᱚᱱᱟ ᱵᱟᱨᱰ PNG open ᱯᱮ, ᱚᱸᱰᱮ ᱠᱞᱤᱠ ᱯᱮ ᱱᱚᱰᱮ ᱟᱨ ᱳᱠᱮ ᱴᱷᱮᱱ ᱠᱞᱤᱠ ᱯᱮ᱾ ᱳᱠᱮ ᱴᱷᱮᱱ ᱠᱞᱤᱠ ᱠᱟᱛᱮ ᱱᱚᱰᱮ ᱠᱷᱚᱱᱟᱜ ᱞᱟᱛᱟᱨ ᱨᱮ ᱡᱟᱦᱟᱸ ᱨᱟᱭᱤᱴ ᱚᱯᱥᱚᱱ ᱢᱮᱱᱟᱜᱼᱟ, ᱨᱟᱭᱤᱴ ᱚᱯᱥᱚᱱ ᱨᱮ ᱠᱞᱤᱠ ᱯᱮ᱾ ᱟᱨ ᱱᱚᱰᱮ ᱯᱮ ᱠᱞᱤᱠ ᱠᱮᱫ ᱠᱷᱟᱱ ᱛᱟᱨᱯᱚᱨᱮ ᱱᱤᱛᱚᱜ ᱧᱮᱞ ᱯᱮ ᱱᱚᱰᱮ ᱱᱟᱦᱟᱜ ᱟᱯᱮ ᱪᱮᱬᱮ ᱱᱟᱦᱟᱜ ᱱᱚᱰᱮ ᱱᱟᱦᱟᱜ ᱦᱮᱡ ᱮᱱᱟ ᱯᱷᱳᱴᱳ᱾ ᱛᱚ ᱱᱚᱝᱠᱟ ᱱᱟᱦᱟᱜ ᱟᱯᱮ ᱦᱩᱰᱤᱧ ᱧᱚᱜ ᱯᱮ ᱪᱮᱬᱮ ᱨᱮᱱᱟᱜ ᱯᱷᱳᱴᱳ᱾ ᱟᱨ ᱱᱚᱝᱠᱟ ᱯᱮ ᱦᱩᱰᱤᱧ ᱠᱮᱫ ᱠᱷᱟᱱ ᱛᱟᱨᱯᱚᱨᱮ ᱱᱤᱛᱚᱜ ᱱᱚᱝᱠᱟ ᱱᱟᱦᱟᱜ ᱱᱚᱝᱠᱟ ᱮᱰᱡᱟᱥᱴ ᱟᱯᱮ ᱱᱚᱰᱮ᱾ ᱛᱚ ᱱᱚᱰᱮ ᱯᱮ ᱮᱰᱡᱟᱥᱴ ᱠᱮᱫᱮ ᱠᱷᱟᱱ ᱛᱟᱨᱯᱚᱨᱮ ᱱᱤᱛᱚᱜ ᱟᱯᱮᱭᱟᱜ ᱠᱟᱹᱢᱤ ᱫᱚ ᱱᱟᱦᱟᱜ ᱵᱮᱥᱛᱤ ᱪᱮᱫ ᱦᱚᱸ ᱵᱟᱹᱱᱩᱜᱼᱟ ᱱᱚᱰᱮ ᱫᱚ᱾ ᱛᱟᱨᱯᱚᱨᱮ ᱪᱮᱛᱟᱱ ᱱᱚᱰᱮ ᱛᱷᱨᱤ ᱰᱚᱴ ᱦᱮᱱᱟᱜᱼᱟ, ᱛᱷᱨᱤ ᱰᱚᱴ ᱞᱟᱛᱟᱨ ᱨᱮ ᱡᱟᱦᱟᱸ ᱚᱯᱥᱚᱱ ᱢᱮᱱᱟᱜᱼᱟ, ᱚᱱᱟ ᱚᱯᱥᱚᱱ ᱴᱷᱮᱱ ᱠᱞᱤᱠ ᱯᱮ᱾ ᱚᱯᱥᱚᱱ ᱴᱷᱮᱱ ᱠᱞᱤᱠ ᱠᱟᱛᱮ ᱱᱚᱰᱮ ᱱᱩᱭ ᱚᱯᱥᱚᱱ ᱴᱷᱮᱱ ᱠᱞᱤᱠ ᱯᱮ᱾ ᱱᱩᱭ ᱚᱯᱥᱚᱱ ᱨᱮ ᱠᱞᱤᱠ ᱠᱟᱛᱮ ᱛᱟᱨᱯᱚᱨᱮ ᱱᱤᱛᱚᱜ ᱱᱚᱰᱮ ᱠᱷᱚᱱᱟᱜ ᱱᱩᱠᱤᱱ ᱡᱟᱦᱟᱸ ᱵᱟᱨᱭᱟ ᱦᱮᱱᱟᱜ ᱠᱤᱱᱟ, ᱧᱩᱛᱩᱢ ᱟᱨ ᱧᱩᱛᱩᱢ ᱥᱟᱶᱛᱮ ᱱᱩᱭ ᱟᱨ ᱢᱤᱫᱴᱮᱡ ᱪᱮᱛᱟᱱ ᱨᱮ ᱡᱟᱦᱟᱸ ᱪᱮᱬᱮ ᱦᱮᱱᱟᱭᱟ, ᱱᱩᱠᱤᱱ ᱴᱷᱮᱱ ᱠᱞᱤᱠ ᱯᱮ ᱱᱚᱝᱠᱟ᱾ ᱟᱨ ᱱᱚᱰᱮ ᱡᱟᱦᱟᱸ ᱱᱩᱭ ᱨᱟᱭᱤᱴ ᱥᱩᱨ ᱨᱮ ᱡᱟᱦᱟᱸ ᱱᱩᱭ ᱚᱯᱥᱚᱱ ᱟᱨ ᱱᱩᱭ ᱚᱯᱥᱚᱱ ᱡᱟᱦᱟᱸ ᱱᱟᱜ ᱞᱤᱧ ᱫᱮᱠᱷᱟᱣ ᱟᱠᱟᱫ, ᱱᱩᱭ ᱚᱯᱥᱚᱱ, ᱛᱚ ᱱᱩᱭ ᱚᱯᱥᱚᱱ ᱨᱮ ᱠᱞᱤᱠ ᱠᱟᱛᱮ ᱳᱠᱮ ᱴᱷᱮᱱ ᱠᱞᱤᱠ ᱯᱮ᱾ ᱳᱠᱮ ᱴᱷᱮᱱ ᱯᱮ ᱠᱞᱤᱠ ᱠᱮᱫ ᱠᱷᱟᱱ ᱱᱚᱰᱮ ᱱᱟᱦᱟᱜ ᱱᱩᱠᱤᱱ ᱫᱚᱠᱤᱱ ᱮᱰ ᱮᱱᱟ, ᱢᱤᱫᱴᱟᱝ ᱱᱟᱦᱟᱜ ᱠᱤᱱ ᱵᱮᱱᱟᱣ ᱮᱱᱟ᱾ ᱛᱟᱨᱯᱚᱨᱮ ᱱᱤᱛᱚᱜ ᱟᱯᱮ ᱪᱮᱫ ᱯᱮ ᱪᱤᱠᱟᱹᱭᱟ, ᱱᱚᱣᱟ ᱞᱮᱭᱟᱨ ᱨᱮ ᱠᱞᱤᱠ ᱯᱮ᱾ ᱱᱚᱣᱟ ᱞᱮᱭᱟᱨ ᱨᱮ ᱠᱞᱤᱠ ᱠᱟᱛᱮ ᱫᱚᱲᱦᱟ ᱱᱩᱭ ᱛᱟᱞᱟ ᱨᱤᱱᱤᱡ ᱚᱯᱥᱚᱱ ᱴᱷᱮᱱ ᱠᱞᱤᱠ ᱯᱮ ᱟᱨ ᱱᱚᱰᱮ ᱠᱷᱚᱱᱟᱜ ᱠᱚᱯᱤ ᱞᱮᱭᱟᱨ ᱴᱷᱮᱱ ᱠᱞᱤᱠ ᱯᱮ᱾ ᱠᱚᱯᱤ ᱞᱮᱭᱟᱨ ᱴᱷᱮᱱ ᱯᱮ ᱠᱞᱤᱠ ᱠᱮᱜᱼᱟ᱾ ᱠᱚᱯᱤ ᱞᱮᱭᱟᱨ ᱴᱷᱮᱱ ᱠᱞᱤᱠ ᱠᱟᱛᱮ ᱱᱚᱝᱠᱟ ᱫᱚᱲᱦᱟ ᱮᱰᱡᱟᱥᱴ ᱯᱮ, ᱱᱚᱝᱠᱟ ᱥᱚᱢᱟᱱ ᱛᱮᱯᱮ ᱮᱰᱡᱟᱥᱴ ᱠᱮᱜᱼᱟ᱾ ᱱᱚᱝᱠᱟ ᱜᱮ ᱫᱚᱲᱦᱟ ᱯᱮ ᱮᱰᱡᱟᱥᱴ ᱠᱮᱫ ᱠᱷᱟᱱ ᱛᱟᱨᱯᱚᱨᱮ ᱱᱚᱛᱮ ᱥᱞᱟᱭᱤᱰ ᱤᱫᱤ ᱯᱮ᱾ ᱱᱚᱛᱮ ᱯᱮ ᱥᱞᱟᱭᱤᱰ ᱤᱫᱤ ᱠᱮᱜᱼᱟ, ᱛᱟᱨᱯᱚᱨᱮ ᱱᱚᱰᱮ ᱧᱮᱞ ᱯᱮ 3D rotate ᱦᱮᱱᱟᱜᱼᱟ, 3D rotate, 3D rotate ᱴᱷᱮᱱ ᱠᱞᱤᱠ ᱯᱮ᱾ ᱟᱨ ᱱᱚᱰᱮ ᱡᱟᱦᱟᱸ X ᱦᱮᱱᱟᱭᱟ, X ᱫᱚ ᱟᱯᱮ ᱱᱚᱝᱠᱟ 100 ᱫᱚᱦᱚᱭ ᱯᱮ, 100 ᱠᱮᱜᱼᱟ ᱯᱮ, ᱵᱟᱝ 180 ᱯᱞᱟᱥ ᱠᱟᱜ ᱯᱮ᱾ ᱛᱟᱨᱯᱚᱨᱮ ᱨᱟᱭᱤᱴ ᱴᱷᱮᱱ ᱠᱞᱤᱠ ᱯᱮ᱾ ᱛᱟᱨᱯᱚᱨᱮ ᱱᱤᱛᱚᱜ ᱱᱚᱝᱠᱟ ᱞᱟᱛᱟᱨ ᱟᱬᱜᱚᱭ ᱯᱮ᱾ ᱱᱚᱝᱠᱟ ᱞᱟᱛᱟᱨ ᱯᱮ ᱟᱬᱜᱚ ᱠᱮᱫ ᱠᱷᱟᱱ ᱛᱟᱨᱯᱚᱨᱮ ᱱᱤᱛᱚᱜ ᱱᱚᱰᱮ ᱞᱟᱛᱟᱨ ᱨᱮ ᱱᱚᱝᱠᱟ ᱦᱮᱱᱟᱜᱼᱟ, ᱱᱚᱝᱠᱟ ᱱᱟᱦᱟᱜ ᱦᱮᱱᱟᱜᱼᱟ ᱞᱟᱛᱟᱨ ᱨᱮ ᱱᱚᱣᱟ ᱫᱟᱜ ᱴᱷᱮᱱ᱾ ᱛᱚ ᱚᱱᱟ ᱫᱟᱜ ᱴᱷᱮᱱ ᱯᱮ ᱦᱮᱡ ᱮᱱ ᱠᱷᱟᱱ ᱛᱟᱨᱯᱚᱨᱮ ᱱᱤᱛᱚᱜ ᱱᱚᱝᱠᱟ ᱫᱟᱜ ᱴᱷᱮᱱ ᱯᱮ ᱟᱹᱜᱩ ᱠᱮᱜᱼᱟ᱾ ᱫᱟᱜ ᱴᱷᱮᱱ ᱦᱮᱡ ᱠᱟᱛᱮ ᱛᱟᱨᱯᱚᱨᱮ ᱱᱚᱛᱮ ᱨᱩᱣᱟᱹᱲ ᱯᱮ᱾ ᱱᱚᱛᱮ ᱯᱮ ᱨᱩᱣᱟᱹᱲ ᱮᱱ ᱠᱷᱟᱱ ᱛᱟᱨᱯᱚᱨᱮ ᱱᱚᱛᱮ ᱨᱮ ᱚᱯᱮᱥᱤᱴᱤ ᱚᱯᱥᱚᱱ ᱦᱮᱱᱟᱜᱼᱟ, ᱚᱯᱮᱥᱤᱴᱤ ᱴᱷᱮᱱ ᱠᱞᱤᱠ ᱯᱮ᱾ ᱚᱱᱟ ᱚᱯᱮᱥᱤᱴᱤ ᱛᱟᱭ ᱱᱚᱝᱠᱟ ᱟᱯᱮ ᱠᱚᱢ ᱯᱮ, ᱱᱚᱝᱠᱟ ᱟᱯᱮ ᱱᱚᱣᱟ ᱦᱤᱥᱟᱹᱵ ᱫᱚ ᱟᱯᱮᱭᱟᱜ ᱦᱤᱥᱟᱹᱵ ᱫᱚᱦᱚᱭ ᱯᱮ᱾ ᱟᱹᱞᱤᱧ ᱞᱤᱧ ᱫᱚᱦᱚᱭᱮᱫᱼᱟ ᱱᱟᱦᱟᱜ 15 ᱞᱤᱧ ᱫᱚᱦᱚᱭᱮᱫᱼᱟ, ᱟᱹᱞᱤᱧ ᱱᱟᱦᱟᱜ 15% ᱞᱤᱧ ᱫᱚᱦᱚᱭᱮᱫᱼᱟ᱾ ᱛᱟᱨᱯᱚᱨᱮ ᱨᱟᱭᱤᱴ ᱴᱷᱮᱱ ᱠᱞᱤᱠ ᱯᱮ᱾ ᱨᱟᱭᱤᱴ ᱴᱷᱮᱱ ᱯᱮ ᱠᱞᱤᱠ ᱠᱮᱜᱼᱟ᱾ ᱨᱟᱭᱤᱴ ᱴᱷᱮᱱ ᱯᱮ ᱠᱞᱤᱠ ᱠᱮᱫ ᱠᱷᱟᱱ ᱛᱟᱨᱯᱚᱨᱮ ᱪᱮᱛᱟᱱ ᱨᱮ ᱡᱟᱦᱟᱸ ᱛᱷᱨᱤ ᱰᱚᱴ ᱦᱮᱱᱟᱜᱼᱟ, ᱛᱷᱨᱤ ᱰᱚᱴ ᱨᱮ ᱠᱞᱤᱠ ᱯᱮ᱾ ᱚᱸᱰᱮ ᱮᱠᱥᱯᱳᱨᱴ ᱤᱢᱮᱡᱽ ᱴᱷᱮᱱ ᱠᱞᱤᱠ ᱯᱮ᱾ ᱮᱠᱥᱯᱳᱨᱴ ᱤᱢᱮᱡᱽ ᱴᱷᱮᱱ ᱠᱞᱤᱠ ᱠᱟᱛᱮ ᱱᱚᱰᱮ ᱚᱱᱟ ᱠᱚᱥᱴᱤᱭᱩᱢ ᱡᱟᱦᱟᱸ ᱚᱞ ᱟᱠᱟᱱᱟ, ᱱᱚᱣᱟ ᱠᱚᱥᱴᱤᱭᱩᱢ ᱨᱮ ᱠᱞᱤᱠ ᱯᱮ᱾ ᱚᱸᱰᱮ ᱟᱞᱴᱨᱟ ᱨᱮ ᱠᱞᱤᱠ ᱯᱮ᱾ ᱚᱸᱰᱮ ᱠᱷᱚᱱᱟᱜ ᱥᱮᱵᱷ ᱴᱩ ᱜᱮᱞᱟᱨᱤ ᱨᱮ ᱠᱞᱤᱠ ᱯᱮ᱾ ᱱᱚᱰᱮ ᱯᱮ ᱠᱞᱤᱠ ᱠᱮᱫ ᱠᱷᱟᱱ ᱱᱚᱣᱟ ᱯᱷᱳᱴᱳᱥ ᱜᱮᱞᱟᱨᱤ ᱨᱮ ᱥᱮᱵᱷᱚᱜᱼᱟ᱾ ᱛᱟᱨᱯᱚᱨ ᱱᱚᱰᱮ ᱠᱷᱚᱱᱟᱜ ᱟᱯᱮ ᱵᱮᱠ ᱪᱟᱞᱟᱜ ᱯᱮ᱾ ᱱᱚᱰᱮ ᱠᱷᱚᱱᱟᱜ ᱵᱮᱠ ᱯᱮ ᱪᱟᱞᱟᱣ ᱮᱱ ᱠᱷᱟᱱ ᱛᱟᱨᱯᱚᱨᱮ ᱱᱤᱛᱚᱜ ᱟᱯᱮ ᱮᱞᱟᱭᱤᱴ ᱢᱳᱥᱚᱱ ᱮᱯ ᱳᱯᱮᱱ ᱯᱮ᱾ ᱛᱚ ᱮᱞᱟᱭᱤᱴ ᱢᱳᱥᱚᱱ ᱮᱯ ᱯᱮ ᱳᱯᱮᱱ ᱠᱮᱫ ᱠᱷᱟᱱ ᱛᱟᱨᱯᱚᱨᱮ ᱟᱹᱞᱤᱧ ᱱᱟᱦᱟᱜ ᱡᱟᱦᱟᱸ ᱵᱩᱠᱢᱟᱨᱠ ᱯᱨᱤᱥᱮᱴ ᱨᱮᱱᱟᱜ ᱞᱤᱝᱠ ᱱᱟᱦᱟᱜ ᱞᱤᱧ ᱮᱢ ᱟᱠᱟᱫ ᱯᱮᱭᱟ, ᱛᱚ ᱚᱱᱟ ᱱᱟᱦᱟᱜ ᱯᱮ ᱧᱟᱢᱟ ᱱᱟᱦᱟᱜ ᱯᱮ ᱤᱭᱟᱹ ᱨᱮ ᱱᱟᱦᱟᱜ, ᱧᱟᱢᱟ ᱱᱟᱦᱟᱜ ᱯᱮ ᱱᱚᱰᱮ ᱪᱮᱫ ᱠᱚ ᱢᱮᱛᱟᱜᱼᱟ, ᱰᱤᱥᱠᱨᱤᱯᱥᱚᱱ ᱨᱮᱯᱮ ᱧᱟᱢᱟ᱾ ᱛᱚ ᱚᱸᱰᱮ ᱠᱷᱚᱱᱟᱜ ᱱᱟᱦᱟᱜ ᱯᱮ ᱰᱟᱣᱩᱱᱞᱳᱰ ᱠᱟᱛᱮ ᱱᱚᱰᱮ ᱱᱟᱦᱟᱜ ᱤᱭᱟᱹᱭ ᱯᱮ, ᱱᱚᱰᱮ ᱱᱟᱦᱟᱜ ᱮᱰ ᱯᱮ ᱮᱞᱟᱭᱤᱴ ᱢᱳᱥᱚᱱ ᱨᱮ᱾ ᱟᱨ ᱡᱟᱦᱟᱸ ᱵᱩᱠᱢᱟᱨᱠ ᱯᱨᱤᱥᱮᱴ ᱞᱤᱧ ᱮᱢ ᱟᱠᱟᱫ ᱯᱮ, ᱚᱱᱟ ᱫᱚ ᱱᱟᱦᱟᱜ ᱯᱟᱥᱣᱟᱨᱰ ᱯᱨᱚᱴᱮᱠᱴᱮᱰ ᱟᱠᱟᱱᱟ᱾ ᱛᱚ ᱟᱯᱮ ᱯᱟᱥᱣᱟᱨᱰ ᱫᱚ ᱱᱟᱦᱟᱜ ᱵᱷᱤᱰᱤᱭᱳ ᱵᱷᱤᱛᱤᱨ ᱨᱮᱯᱮ ᱧᱟᱢᱟ᱾ ᱛᱚ ᱠᱚᱱᱴᱤᱱᱤᱭᱩ ᱦᱟᱸᱜ ᱵᱷᱤᱰᱤᱭᱳ ᱱᱟᱦᱟᱜ ᱧᱮᱞ ᱯᱮ᱾ ᱛᱚ ᱱᱚᱝᱠᱟ ᱯᱨᱚᱡᱮᱠᱴ ᱚᱯᱥᱚᱱ ᱨᱮ ᱠᱞᱤᱠ ᱯᱮ᱾ ᱯᱨᱚᱡᱮᱠᱴ ᱚᱯᱥᱚᱱ ᱨᱮ ᱠᱞᱤᱠ ᱠᱟᱛᱮ ᱱᱚᱰᱮ ᱠᱷᱚᱱᱟᱜ ᱰᱟᱭᱨᱮᱠᱴ ᱱᱟᱦᱟᱜ ᱟᱹᱞᱤᱧ ᱫᱚᱞᱤᱧ ᱳᱯᱮᱱᱮᱜᱼᱟ ᱱᱚᱝᱠᱟ ᱱᱟᱦᱟᱜ᱾ ᱛᱚ ᱱᱚᱰᱮ ᱠᱷᱚᱱᱟᱜ ᱥᱚᱝ ᱠᱚ ᱱᱟᱦᱟᱜ ᱞᱤᱧ ᱮᱰ ᱴᱷᱤᱠ ᱟᱠᱟᱫᱼᱟ᱾ ᱛᱚ ᱟᱯᱮ ᱪᱮᱫ ᱯᱮ ᱪᱤᱠᱟᱹᱭᱟ, ᱱᱚᱝᱠᱟ ᱱᱤᱛᱚᱜ ᱱᱚᱰᱮ ᱠᱷᱚᱱᱟᱜ ᱞᱟᱛᱟᱨ ᱨᱮ ᱡᱟᱦᱟᱸ ᱯᱞᱟᱥ ᱦᱮᱱᱟᱜᱼᱟ, ᱚᱱᱟ ᱯᱞᱟᱥ ᱨᱮ ᱠᱞᱤᱠ ᱯᱮ᱾ ᱛᱟᱨᱯᱚᱨᱮ ᱢᱤᱰᱤᱭᱟ ᱨᱮ ᱠᱞᱤᱠ ᱯᱮ᱾ ᱢᱤᱰᱤᱭᱟ ᱨᱮ ᱠᱞᱤᱠ ᱠᱟᱛᱮ ᱱᱤᱛᱚᱜ ᱡᱟᱦᱟᱸ ᱟᱵᱚ ᱮᱰ ᱟᱠᱟᱫ ᱱᱟᱦᱟᱜ ᱯᱷᱳᱴᱳ ᱯᱮ ᱵᱮᱱᱟᱣ ᱟᱠᱟᱫ, ᱛᱚ ᱚᱱᱟ ᱟᱹᱜᱩ ᱠᱟᱛᱮ ᱱᱚᱝᱠᱟ ᱱᱟᱦᱟᱜ ᱮᱰ ᱯᱮ᱾ ᱛᱚ ᱮᱰ ᱠᱮᱜᱼᱟ ᱯᱮ, ᱛᱚ ᱱᱚᱣᱟ ᱞᱮᱭᱟᱨ ᱨᱮ ᱠᱞᱤᱠ ᱠᱟᱛᱮ ᱟᱯᱮ ᱦᱤᱡᱩᱜ ᱯᱮ ᱱᱚᱰᱮ᱾ ᱛᱚ ᱱᱚᱰᱮ ᱱᱟᱦᱟᱜ ᱢᱤᱫᱴᱟᱝ ᱦᱮᱱᱟᱜᱼᱟ ᱰᱚᱵᱚᱞ ᱵᱤᱴ ᱢᱟᱨᱠ 23.21 ᱥᱮᱠᱮᱱᱰ ᱨᱮ᱾ ᱛᱚ ᱱᱚᱜᱼᱚ ᱱᱩᱭ ᱚᱯᱥᱚᱱ ᱨᱮ ᱠᱞᱤᱠ ᱠᱟᱛᱮ ᱱᱚᱰᱮ ᱫᱷᱟᱹᱨᱤᱡ ᱯᱷᱩᱞ ᱯᱮ᱾ ᱛᱟᱨᱯᱚᱨᱮ ᱱᱤᱛᱚᱜ ᱧᱮᱞ ᱯᱮ, ᱡᱟᱦᱟᱸ ᱡᱟᱦᱟᱸ ᱠᱚᱨᱮ ᱱᱟᱦᱟᱜ ᱱᱚᱰᱮ ᱮᱰ ᱟᱠᱟᱫ ᱞᱤᱧ, ᱱᱚᱣᱟ ᱵᱤᱴ ᱞᱤᱧ ᱮᱢ ᱟᱠᱟᱫᱼᱟ, ᱛᱚ ᱚᱱᱟ ᱠᱚᱨᱮ ᱱᱚᱝᱠᱟ ᱞᱮᱭᱟᱨ ᱢᱤᱫᱴᱟᱝ ᱮᱢ ᱯᱮ᱾ ᱱᱩᱭ ᱯᱞᱟᱥ ᱨᱮ ᱠᱞᱤᱠ ᱯᱮ, ᱥᱮᱯ ᱴᱷᱮᱱ ᱠᱞᱤᱠ ᱯᱮ᱾ ᱥᱮᱯ ᱴᱷᱮᱱ ᱠᱞᱤᱠ ᱠᱟᱛᱮ ᱛᱷᱨᱤ ᱰᱚᱴ ᱨᱮ ᱠᱞᱤᱠ ᱠᱟᱛᱮ ᱚᱸᱰᱮ ᱯᱷᱤᱞ ᱠᱚᱢᱯᱳᱡᱤᱥᱚᱱ ᱮᱨᱤᱭᱟ ᱴᱷᱮᱱ ᱠᱞᱤᱠ ᱯᱮ᱾ ᱟᱨ ᱚᱱᱟ ᱯᱚᱨᱮ ᱟᱯᱮ ᱪᱮᱫ ᱯᱮ ᱪᱤᱠᱟᱹᱭᱟ, ᱚᱸᱰᱮ ᱠᱷᱚᱱᱟᱜ ᱠᱚᱞᱚᱨ ᱫᱚ ᱟᱯᱮ ᱦᱳᱣᱟᱭᱤᱴ ᱠᱚᱞᱚᱨ ᱥᱤᱞᱮᱠᱴ ᱯᱮ᱾ ᱛᱚ ᱱᱚᱝᱠᱟ ᱥᱤᱞᱮᱠᱴ ᱠᱟᱛᱮ ᱛᱟᱨᱯᱚᱨᱮ ᱱᱚᱰᱮ ᱫᱷᱟᱹᱨᱤᱡ ᱟᱹᱜᱩᱭ ᱯᱮ᱾ ᱛᱟᱨᱯᱚᱨᱮ ᱱᱚᱣᱟ ᱞᱮᱭᱟᱨ ᱱᱩᱭ ᱚᱯᱥᱚᱱ ᱴᱷᱮᱱ ᱠᱞᱤᱠ ᱠᱟᱛᱮ ᱠᱟᱹᱴᱤ ᱠᱟᱜ ᱯᱮ᱾ ᱛᱟᱨᱯᱚᱨᱮ ᱚᱱᱠᱟᱜᱮ ᱱᱚᱣᱟ ᱞᱮᱭᱟᱨ ᱨᱮ ᱠᱞᱤᱠ ᱯᱮ, ᱠᱚᱯᱤ ᱯᱮ᱾ ᱠᱚᱯᱤ ᱠᱮᱫ ᱠᱷᱟᱱ ᱯᱮ, ᱛᱟᱨᱯᱚᱨᱮ ᱱᱤᱛᱚᱜ ᱦᱤᱡᱩᱜ ᱯᱮ, ᱟᱨᱦᱚᱸ ᱱᱚᱛᱮ ᱨᱮ ᱱᱟᱦᱟᱜ ᱯᱮ ᱧᱟᱢᱟ ᱵᱤᱴ᱾ ᱛᱚ ᱚᱸᱰᱮ ᱱᱩᱭ ᱞᱮᱭᱟᱨ ᱨᱮ ᱠᱞᱤᱠ ᱯᱮ, ᱯᱞᱟᱥ ᱨᱮ ᱠᱞᱤᱠ ᱯᱮ, ᱱᱩᱭ ᱯᱞᱟᱥ ᱨᱮ ᱠᱞᱤᱠ ᱯᱮ, ᱚᱸᱰᱮ ᱯᱮᱥᱴ ᱞᱮᱭᱟᱨ ᱴᱷᱮᱱ ᱠᱞᱤᱠ ᱯᱮ᱾ ᱚᱱᱠᱟᱜᱮ ᱱᱟᱦᱟᱜ ᱟᱨᱦᱚᱸ ᱱᱚᱛᱮ ᱨᱮ ᱡᱟᱦᱟᱸ ᱛᱤᱱᱟᱹᱜ ᱯᱮ ᱧᱟᱢᱮᱫᱼᱟ, ᱛᱚ ᱡᱚᱛᱚ ᱨᱮ ᱱᱚᱝᱠᱟ ᱜᱮ ᱯᱮᱥᱴ ᱤᱫᱤ ᱯᱮ᱾ ᱛᱚ ᱱᱚᱝᱠᱟ ᱜᱮ ᱱᱟᱦᱟᱜ ᱯᱮ ᱯᱮᱥᱴ ᱦᱩᱭ ᱠᱮᱫ ᱠᱷᱟᱱ, ᱛᱟᱨᱯᱚᱨᱮ ᱱᱩᱠᱩ ᱠᱚᱨᱮ ᱪᱮᱫ ᱯᱮ ᱪᱤᱠᱟᱹᱭᱟ, ᱚᱱᱟ ᱱᱟᱦᱟᱜ ᱱᱤᱛᱚᱜ ᱞᱤᱧ ᱞᱟᱹᱭ ᱟᱯᱮᱭᱟ ᱱᱟᱦᱟᱜ ᱚᱯᱥᱚᱱ᱾ ᱛᱚ ᱱᱚᱰᱮ ᱱᱟᱦᱟᱜ ᱮᱰ ᱞᱟᱹᱜᱤᱫ ᱛᱮᱫᱚ ᱟᱯᱮ ᱱᱚᱰᱮ ᱱᱟᱦᱟᱜ ᱟᱹᱞᱤᱧ ᱞᱤᱧ ᱮᱰ ᱦᱩᱭᱩᱜᱼᱟ, ᱛᱟᱨᱯᱚᱨᱮ ᱞᱤᱧ ᱫᱮᱠᱷᱟᱣ ᱟᱯᱮ ᱠᱟᱱᱟ ᱱᱟᱦᱟᱜ ᱯᱨᱚᱥᱮᱥᱤᱝ ᱪᱮᱫ ᱞᱮᱠᱟ ᱦᱩᱭᱩᱜᱼᱟ, ᱚᱱᱟ ᱱᱟᱦᱟᱜ ᱧᱮᱞ ᱯᱮ᱾ ᱛᱚ ᱱᱤᱛᱚᱜ ᱱᱚᱰᱮ ᱠᱷᱚᱱᱟᱜ ᱫᱚ ᱟᱯᱮ ᱱᱟᱦᱟᱜ ᱮᱰ ᱠᱟᱛᱮ ᱢᱩᱪᱟᱹᱫ ᱫᱷᱟᱹᱨᱤᱡ, ᱱᱚᱰᱮ ᱫᱷᱟᱹᱨᱤᱡ ᱱᱟᱦᱟᱜ ᱮᱰ ᱯᱮ ᱱᱩᱭ ᱫᱚ᱾ ᱛᱚ ᱱᱩᱱᱟᱹᱜ ᱦᱩᱭᱱᱟ᱾ ᱛᱟᱨᱯᱚᱨᱮ ᱱᱤᱛᱚᱜ ᱟᱯᱮ ᱪᱮᱫ ᱯᱮ ᱪᱤᱠᱟᱹᱭᱟ, ᱱᱤᱛᱚᱜ ᱱᱚᱣᱟ ᱞᱮᱭᱟᱨ ᱨᱮ ᱠᱞᱤᱠ ᱯᱮ, ᱱᱚᱣᱟ ᱞᱮᱭᱟᱨ ᱨᱮ ᱠᱞᱤᱠ ᱠᱟᱛᱮ ᱤᱯᱷᱮᱠᱴ ᱨᱮ ᱠᱞᱤᱠ ᱯᱮ, ᱟᱨ ᱮᱰ ᱤᱯᱷᱮᱠᱴ ᱨᱮ ᱠᱞᱤᱠ ᱯᱮ᱾ ᱮᱰ ᱤᱯᱷᱮᱠᱴ ᱨᱮ ᱠᱞᱤᱠ ᱠᱟᱛᱮ ᱱᱚᱰᱮ ᱠᱷᱚᱱᱟᱜ ᱟᱯᱮ ᱵᱞᱤᱝᱠ ᱚᱯᱥᱚᱱ ᱱᱚᱰᱮ ᱥᱟᱨᱪ ᱴᱷᱮᱱ ᱠᱞᱤᱠ ᱯᱮ, ᱟᱨ ᱱᱚᱰᱮ ᱵᱞᱤᱝᱠ, BLINK, blink search ᱯᱮ, ᱟᱨ ᱱᱚᱰᱮ ᱵᱞᱤᱝᱠ ᱳᱯᱮᱱ ᱯᱮ᱾ ᱱᱚᱰᱮ ᱞᱟᱛᱟᱨ ᱨᱮ ᱡᱟᱦᱟᱸ ᱥᱴᱮᱱᱰᱟᱨᱰ ᱥᱮᱴᱤᱝ ᱦᱮᱱᱟᱜᱼᱟ, ᱚᱱᱟ ᱳᱯᱮᱱ ᱯᱮ, ᱟᱨ ᱱᱚᱰᱮ ᱠᱷᱚᱱᱟᱜ ᱟᱯᱮ ᱱᱚᱝᱠᱟ ᱯᱷᱩᱞ ᱠᱟᱜ ᱯᱮ᱾ ᱱᱚᱣᱟ ᱫᱚ ᱵᱞᱤᱝᱠ ᱯᱮ ᱯᱷᱩᱞ ᱠᱮᱜᱼᱟ᱾ ᱛᱟᱨᱯᱚᱨ ᱱᱤᱛᱚᱜ ᱱᱚᱣᱟ ᱛᱷᱨᱤ ᱰᱚᱴ ᱨᱮ ᱠᱞᱤᱠ ᱯᱮ, ᱟᱨ ᱱᱚᱰᱮ ᱠᱚᱯᱤ ᱤᱯᱷᱮᱠᱴ ᱴᱷᱮᱱ ᱠᱞᱤᱠ ᱯᱮ, ᱟᱨ ᱱᱚᱰᱮ ᱠᱷᱚᱱᱟᱜ ᱵᱮᱠ ᱪᱟᱞᱟᱜ ᱯᱮ᱾ ᱟᱨ ᱱᱤᱛᱚᱜ ᱱᱚᱣᱟ ᱞᱮᱠᱟᱜᱮ ᱡᱟᱦᱟᱸ ᱛᱤᱱᱟᱹᱜ ᱱᱟᱦᱟᱜ ᱱᱚᱰᱮ ᱯᱮ ᱮᱰ ᱟᱠᱟᱫ ᱠᱚᱣᱟ, ᱱᱚᱰᱮ ᱟᱨᱦᱚᱸ ᱱᱚᱣᱟ ᱞᱮᱭᱟᱨ ᱨᱮ ᱠᱞᱤᱠ ᱯᱮ, ᱤᱯᱷᱮᱠᱴ ᱨᱮ ᱛᱷᱨᱤ ᱰᱚᱴ ᱨᱮ ᱯᱮᱥᱴ ᱯᱮ, ᱟᱨ ᱡᱟᱦᱟᱸ ᱛᱤᱱᱟᱹᱜ ᱱᱟᱦᱟᱜ ᱱᱚᱝᱠᱟ ᱜᱮᱯᱮ ᱮᱰ ᱟᱠᱟᱫ ᱠᱚᱣᱟ, ᱛᱚ ᱱᱩᱠᱩ ᱡᱚᱛᱚ ᱞᱮᱭᱟᱨ ᱨᱮ ᱱᱚᱝᱠᱟ ᱜᱮ ᱮᱰ ᱯᱮ᱾ ᱛᱚ ᱱᱚᱝᱠᱟ ᱯᱮ ᱮᱰ ᱤᱫᱤ ᱠᱮᱫ ᱠᱷᱟᱱ, ᱛᱟᱨᱯᱚᱨᱮ ᱟᱹᱞᱤᱧ ᱱᱟᱦᱟᱜ ᱴᱮᱞᱤᱜᱨᱟᱢ ᱨᱮ ᱟᱨ ᱢᱤᱫᱴᱮᱡ ᱵᱷᱤᱰᱤᱭᱳ ᱨᱮᱱᱟᱜ ᱞᱤᱝᱠ ᱞᱤᱧ ᱮᱢ ᱟᱠᱟᱫ ᱯᱮ, ᱚᱱᱟ ᱱᱟᱦᱟᱜ ᱰᱟᱣᱩᱱᱞᱳᱰ ᱯᱮ᱾ ᱚᱱᱟ ᱯᱮ ᱰᱟᱣᱩᱱᱞᱳᱰ ᱠᱮᱫ ᱠᱷᱟᱱ, ᱛᱟᱨᱯᱚᱨᱮ ᱱᱤᱛᱚᱜ ᱟᱯᱮ ᱰᱚᱵᱚᱞ ᱵᱤᱴ ᱢᱟᱨᱠ ᱴᱷᱮᱱ ᱦᱤᱡᱩᱜ ᱯᱮ᱾ ᱛᱟᱨᱯᱚᱨᱮ ᱚᱱᱟ ᱵᱷᱤᱰᱤᱭᱳ ᱱᱟᱦᱟᱜ ᱟᱯᱮ ᱱᱚᱣᱟ ᱯᱞᱟᱥ ᱨᱮ ᱠᱞᱤᱠ ᱯᱮ, ᱟᱨ ᱢᱤᱰᱤᱭᱟ ᱨᱮ ᱠᱞᱤᱠ ᱠᱟᱛᱮ ᱱᱚᱰᱮ ᱠᱷᱚᱱᱟᱜ ᱟᱯᱮᱭᱟᱜ ᱯᱷᱳᱞᱰᱟᱨ ᱨᱮ ᱥᱤᱞᱮᱠᱴ ᱯᱮ, ᱟᱨ ᱯᱷᱳᱞᱰᱟᱨ ᱨᱮ ᱥᱤᱞᱮᱠᱴ ᱠᱟᱛᱮ ᱱᱟᱦᱟᱜ ᱟᱯᱮ ᱚᱱᱟ ᱵᱷᱤᱰᱤᱭᱳ ᱱᱟᱦᱟᱜ ᱱᱚᱝᱠᱟ ᱮᱰ ᱯᱮ᱾ ᱛᱚ ᱱᱚᱝᱠᱟ ᱯᱮ ᱮᱰ ᱠᱮᱜᱼᱟ᱾ ᱛᱚ ᱮᱰ ᱠᱮᱫ ᱠᱷᱟᱱ ᱯᱮ, ᱥᱚᱨᱤ ᱭᱟᱨ, ᱢᱩᱪᱟᱹᱫ ᱥᱮᱫ ᱦᱮᱡ ᱦᱩᱭᱩᱜᱼᱟ᱾ ᱛᱚ ᱱᱚᱰᱮ ᱯᱮ ᱮᱰ ᱠᱮᱜᱼᱟ, ᱱᱚᱰᱮ ᱯᱮ ᱮᱰ ᱠᱮᱫ ᱠᱷᱟᱱ ᱛᱟᱨᱯᱚᱨᱮ ᱱᱤᱛᱚᱜ ᱧᱮᱞ ᱯᱮ ᱛᱷᱨᱤ ᱰᱚᱴ ᱪᱮᱛᱟᱱ ᱨᱮ ᱦᱮᱱᱟᱜᱼᱟ, ᱚᱸᱰᱮ ᱠᱞᱤᱠ ᱯᱮ᱾ ᱚᱸᱰᱮ ᱯᱷᱤᱞ ᱠᱚᱢᱯᱳᱡᱤᱥᱚᱱ ᱮᱨᱤᱭᱟ ᱴᱷᱮᱱ ᱠᱞᱤᱠ ᱯᱮ᱾ ᱟᱨ ᱚᱱᱟ ᱯᱚᱨᱮ ᱟᱯᱮ ᱪᱮᱫ ᱯᱮ ᱪᱤᱠᱟᱹᱭᱟ, ᱢᱩᱵᱷ ᱮᱱᱰ ᱴᱨᱟᱱᱥᱯᱷᱟᱨ ᱨᱮ ᱠᱞᱤᱠ ᱠᱟᱛᱮ ᱱᱚᱝᱠᱟ ᱥᱟᱭᱤᱡᱽ ᱛᱟᱦᱮᱱᱟ ᱱᱚᱝᱠᱟ ᱢᱟᱨᱟᱝ ᱯᱮ᱾ ᱱᱚᱰᱮ ᱯᱮ ᱦᱩᱭ ᱠᱮᱫ ᱠᱷᱟᱱ ᱛᱟᱨᱯᱚᱨᱮ ᱟᱯᱮ ᱦᱤᱡᱩᱜ ᱯᱮ ᱢᱩᱪᱟᱹᱫ ᱨᱮ᱾ ᱢᱩᱪᱟᱹᱫ ᱨᱮ ᱦᱮᱡ ᱠᱟᱛᱮ ᱛᱟᱨᱯᱚᱨᱮ ᱱᱚᱣᱟ ᱞᱮᱭᱟᱨ ᱨᱮ ᱠᱞᱤᱠ ᱯᱮ ᱱᱟᱦᱟᱜ, ᱟᱨ ᱱᱩᱭ ᱥᱟᱣᱩᱱᱰ ᱚᱯᱥᱚᱱ ᱨᱮ ᱠᱞᱤᱠ ᱠᱟᱛᱮ ᱱᱚᱣᱟ ᱫᱚ ᱡᱤᱨᱳ ᱠᱟᱜ ᱯᱮ᱾ ᱛᱚ ᱡᱤᱨᱳ ᱠᱮᱜᱼᱟ ᱯᱮ᱾ ᱡᱤᱨᱳ ᱠᱮᱫ ᱠᱷᱟᱱ ᱯᱮ ᱱᱤᱛᱚᱜ ᱱᱚᱰᱮᱱᱟᱜ ᱠᱚᱢᱯᱞᱤᱴ ᱮᱱᱟ ᱱᱟᱦᱟᱜ ᱠᱟᱹᱢᱤ᱾ ᱛᱟᱨᱯᱚᱨᱮ ᱱᱤᱛᱚᱜ ᱟᱯᱮ ᱱᱚᱣᱟ ᱮᱠᱥᱯᱳᱨᱴ ᱯᱮ᱾ ᱮᱠᱥᱯᱳᱨᱴ ᱞᱟᱹᱜᱤᱫ ᱪᱮᱛᱟᱱ ᱮᱠᱥᱯᱳᱨᱴ ᱚᱯᱥᱚᱱ ᱨᱮ ᱠᱞᱤᱠ ᱯᱮ, ᱵᱷᱤᱰᱤᱭᱳ ᱴᱷᱮᱱ ᱠᱞᱤᱠ ᱯᱮ᱾ ᱟᱨ ᱵᱷᱤᱰᱤᱭᱳ ᱴᱷᱮᱱ ᱠᱞᱤᱠ ᱠᱟᱛᱮ ᱱᱚᱰᱮ ᱠᱷᱚᱱᱟᱜ ᱟᱯᱮᱭᱟᱜ ᱠᱳᱣᱟᱞᱤᱴᱤ ᱥᱤᱞᱮᱠᱴ ᱯᱮ᱾ ᱟᱨ ᱥᱤᱞᱮᱠᱴ ᱠᱟᱛᱮ ᱟᱯᱮ ᱮᱠᱥᱯᱳᱨᱴ ᱴᱷᱮᱱ ᱠᱞᱤᱠ ᱯᱮ, ᱮᱠᱥᱯᱳᱨᱴᱤᱝ ᱥᱴᱟᱨᱴᱚᱜᱼᱟ᱾ ᱛᱚ ᱟᱯᱮ ᱠᱚ ᱡᱩᱫᱤ ᱟᱹᱞᱤᱧᱟᱜ ᱵᱷᱤᱰᱤᱭᱳ ᱯᱚᱥᱚᱸᱫ ᱮᱱᱟ ᱠᱷᱟᱱ ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱟᱨ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ᱾ ᱛᱚ ᱧᱟᱯᱟᱢ ᱟᱵᱚᱱ ᱱᱚᱝᱠᱟ ᱜᱮ ᱱᱟᱦᱟᱜ ᱟᱨᱦᱚᱸ ᱱᱮᱠᱥᱴ ᱵᱷᱤᱰᱤᱭᱳ ᱨᱮ᱾ ᱢᱟ ᱛᱚᱵᱮ ᱡᱚᱦᱟᱨ᱾